ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱡᱷᱟᱲᱠᱷᱚᱸᱰ ᱨᱮᱱ ᱥᱟᱱᱟᱢ ᱡᱮᱮᱢᱮᱢ ᱨᱮᱱ ᱮᱢᱮᱞᱮ ᱠᱚ ᱱᱤᱛᱚᱜ ᱪᱷᱚᱛᱛᱤᱥᱜᱚᱲ ᱨᱮᱱᱟᱜ ᱢᱤᱫᱴᱟᱝ ᱨᱤᱥᱚᱨᱴ ᱦᱳᱴᱮᱞ ᱛᱮᱭ ᱤᱫᱤ ᱠᱚᱣᱟ ᱢᱮᱱᱛᱮ ᱜᱮ ᱵᱟᱰᱟᱭ ᱟᱠᱟᱱᱟ᱾ ᱟᱨ ᱚᱱᱟ ᱦᱚᱸ 2 ᱢᱟᱦᱟ ᱞᱟᱹᱜᱤᱫ ᱛᱮ, ᱛᱮᱦᱮᱧ ᱟᱨ ᱜᱟᱯᱟ᱾ ᱛᱮᱦᱮᱧ ᱯᱷᱞᱟᱭᱤᱴ ᱛᱮᱠᱚ ᱪᱟᱞᱟᱜᱼᱟ ᱨᱟᱸᱪᱤ ᱠᱷᱚᱱ 4 ᱵᱟᱡᱟᱜ ᱚᱠᱛᱮ᱾ ᱟᱨ ᱱᱤᱛᱚᱜ ᱱᱚᱣᱟ ᱠᱷᱚᱵᱚᱨ ᱨᱮᱱᱟᱜ ᱜᱮ ᱵᱟᱹᱲᱛᱤ ᱟᱯᱰᱮᱴ ᱵᱚᱱ ᱵᱟᱰᱟᱭ ᱞᱟᱹᱜᱤᱫ, ᱚᱱᱟ ᱠᱷᱟᱹᱛᱤᱨ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱨᱟᱸᱪᱤ ᱠᱷᱚᱱ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱪᱮᱫ ᱟᱯᱰᱮᱴ ᱢᱮᱱᱟᱜᱼᱟ ᱱᱚᱣᱟ ᱠᱷᱚᱵᱚᱨ ᱨᱮᱱᱟᱜ? ᱥᱚᱨᱠᱟᱨ ᱟᱨ ᱪᱮᱫ ᱦᱩᱭᱩᱜᱼᱟ, ᱱᱚᱣᱟ ᱢᱟ ᱱᱤᱛ ᱦᱟᱹᱵᱤᱡ ᱵᱟᱝ ᱵᱟᱰᱟᱭ ᱠᱟᱱᱟ, ᱢᱮᱱᱠᱷᱟᱱ ᱱᱚᱣᱟ ᱡᱟᱹᱨᱩᱲ ᱵᱟᱰᱟᱭ ᱠᱟᱱᱟ ᱡᱮ ᱱᱚᱣᱟ ᱥᱚᱨᱠᱟᱨᱟᱜ ᱩᱛᱟᱨ ᱪᱟᱲᱦᱟᱣ ᱭᱟ ᱨᱟᱡᱽᱱᱤᱛᱤᱠ ᱩᱛᱷᱟᱞ ᱯᱩᱛᱷᱟᱞ ᱨᱮ ᱵᱤᱫᱷᱟᱭᱚᱠ ᱠᱚᱣᱟᱜ ᱯᱚᱞᱤᱴᱤᱠᱟᱞ ᱯᱤᱠᱱᱤᱠ ᱡᱟᱹᱨᱩᱲ ᱦᱩᱭᱩᱜ ᱠᱟᱱᱟ᱾ ᱱᱤᱛ ᱵᱟᱰᱟᱭ ᱠᱟᱱᱟ ᱡᱮ 4:15 ᱠᱷᱚᱱ 4:30 ᱛᱟᱞᱟ ᱨᱮ ᱠᱳᱞᱠᱟᱛᱟ ᱠᱷᱚᱱ ᱥᱯᱮᱥᱟᱞ ᱯᱷᱞᱟᱭᱤᱴ ᱦᱤᱡᱩᱜᱼᱟ, ᱚᱠᱟ ᱫᱚ ᱤᱱᱰᱤᱜᱳ 320, ᱚᱱᱟ ᱯᱷᱞᱟᱭᱤᱴ ᱨᱮᱭᱟᱜ ᱱᱟᱢᱵᱟᱨ ᱠᱚ ᱞᱟᱹᱭ ᱠᱟᱫᱟ᱾ ᱚᱱᱟ ᱯᱷᱞᱟᱭᱤᱴ ᱛᱮ 72 ᱜᱚᱴᱮᱡ ᱥᱤᱴ ᱢᱮᱱᱟᱜᱼᱟ, 72 ᱥᱤᱴ ᱣᱟᱞᱟ ᱚᱱᱟ ᱯᱞᱮᱱ ᱠᱟᱱᱟ᱾ ᱚᱱᱟ ᱯᱞᱮᱱ ᱛᱮ ᱡᱷᱟᱲᱠᱷᱚᱸᱰ ᱨᱮᱱ ᱵᱤᱫᱷᱟᱭᱚᱠ, ᱢᱩᱠᱷᱭᱚᱢᱚᱱᱛᱨᱤ, ᱢᱚᱱᱛᱨᱤ, ᱭᱟᱱᱤ ᱭᱩᱯᱤᱮ ᱜᱚᱴᱵᱚᱱᱫᱷᱚᱱ ᱨᱮᱱ ᱛᱤᱱᱟᱹᱜ ᱱᱮᱛᱟ ᱢᱮᱱᱟᱜ ᱠᱚᱣᱟ, ᱱᱩᱠᱩ ᱨᱟᱭᱯᱩᱨ ᱞᱟᱹᱜᱤᱫ ᱠᱚ ᱴᱮᱠ ᱚᱯᱷᱚᱜᱼᱟ᱾ ᱨᱟᱭᱯᱩᱨ ᱠᱚ ᱪᱟᱞᱟᱜᱼᱟ᱾ ᱨᱟᱭᱯᱩᱨ ᱨᱮ ᱢᱤᱫᱴᱮᱱ ᱨᱤᱥᱚᱨᱴ ᱢᱮᱱᱟᱜᱼᱟ, ᱢᱮᱯᱷᱮᱭᱟᱨ, ᱚᱱᱟ ᱨᱤᱥᱚᱨᱴ ᱵᱩᱠ ᱠᱟᱱᱟ᱾ ᱟᱨ ᱚᱸᱰᱮ ᱠᱷᱚᱱ, ᱨᱟᱭᱯᱩᱨ ᱠᱷᱚᱱ ᱦᱚᱸ ᱱᱚᱣᱟ ᱠᱚᱱᱯᱷᱟᱨᱢᱮᱥᱚᱱ ᱧᱟᱢ ᱠᱟᱱᱟ ᱡᱮ ᱚᱸᱰᱮ ᱯᱨᱚᱥᱟᱥᱚᱱ ᱠᱚ ᱥᱟᱯᱲᱟᱣ ᱢᱮᱱᱟᱜ ᱠᱚᱣᱟ ᱱᱩᱠᱩ ᱟᱛᱟᱝ ᱫᱟᱨᱟᱢ ᱠᱚ ᱞᱟᱹᱜᱤᱫ᱾ ᱪᱮᱫᱟᱜ ᱥᱮ ᱪᱷᱚᱛᱛᱤᱥᱜᱚᱲ ᱨᱮᱫᱚ ᱡᱷᱟᱲᱠᱷᱚᱸᱰ ᱨᱮ ᱚᱠᱟ ᱭᱩᱯᱤᱮ ᱨᱮᱭᱟᱜ ᱥᱚᱨᱠᱟᱨ ᱢᱮᱱᱟᱜᱼᱟ, ᱚᱱᱠᱟ ᱜᱮ ᱪᱷᱚᱛᱛᱤᱥᱜᱚᱲ ᱨᱮᱦᱚᱸ ᱠᱚᱝᱜᱨᱮᱥ ᱟᱜ ᱥᱚᱨᱠᱟᱨ ᱢᱮᱱᱟᱜᱼᱟ, ᱭᱩᱯᱤᱮ ᱟᱜ ᱥᱚᱨᱠᱟᱨ ᱢᱮᱱᱟᱜᱼᱟ᱾ ᱛᱚ ᱚᱱᱟᱛᱮ ᱡᱟᱹᱱᱤᱡ ᱡᱟᱹᱥᱛᱤ ᱠᱚᱢᱯᱷᱚᱨᱴᱮᱵᱚᱞ ᱥᱤᱪᱩᱭᱮᱥᱚᱱ ᱠᱚ ᱧᱮᱞ ᱠᱟᱛᱮ ᱛᱮ ᱨᱟᱭᱯᱩᱨ ᱠᱚ ᱥᱮᱱᱚᱜ ᱠᱟᱱᱟ᱾ ᱟᱨ ᱱᱚᱣᱟ ᱯᱷᱞᱟᱭᱤᱴ ᱫᱚ ᱵᱩᱠ ᱠᱟᱱᱟ, ᱯᱷᱞᱟᱭᱤᱴ ᱟᱨ ᱦᱳᱴᱮᱞ ᱫᱚ ᱵᱩᱠ ᱠᱟᱱᱟ ᱠᱚᱝᱜᱨᱮᱥ ᱯᱟᱦᱴᱟ ᱥᱮᱫ ᱠᱷᱚᱱ᱾ ᱠᱚᱝᱜᱨᱮᱥ ᱟᱜ, ᱱᱚᱝᱠᱟ ᱵᱟᱰᱟᱭ ᱠᱟᱱᱟ ᱡᱮ ᱠᱚᱝᱜᱨᱮᱥ ᱜᱮ ᱱᱚᱣᱟ ᱯᱷᱞᱟᱭᱤᱴ ᱮ ᱵᱩᱠ ᱠᱟᱫᱟ᱾ ᱟᱨ ᱠᱚᱢᱯᱞᱤᱴ ᱯᱷᱞᱟᱭᱤᱴ, ᱤᱱᱰᱤᱜᱳ ᱨᱮᱭᱟᱜ ᱯᱷᱞᱟᱭᱤᱴ, ᱱᱚᱣᱟ ᱥᱯᱮᱥᱟᱞ ᱪᱟᱨᱴᱟᱨᱰ ᱵᱤᱢᱟᱱ ᱞᱮᱠᱟ ᱠᱚᱢᱯᱞᱤᱴ ᱵᱩᱠ ᱢᱮᱱᱟᱜᱼᱟ᱾ ᱱᱚᱣᱟ ᱯᱷᱞᱟᱭᱤᱴ ᱛᱮᱠᱚ ᱪᱟᱞᱟᱜᱼᱟ᱾ ᱱᱤᱛ ᱥᱮᱴᱮᱨ ᱪᱩᱠᱟᱹᱣ ᱱᱟ ᱠᱚ, ᱱᱤᱛ ᱦᱟᱹᱵᱤᱡ ᱛᱤᱱᱟᱹᱜ ᱵᱤᱫᱷᱟᱭᱚᱠ ᱠᱚᱣᱟᱜ ᱦᱤᱡᱩᱜ ᱨᱮᱭᱟᱜ ᱛᱟᱦᱮᱸ ᱠᱟᱱᱟ, ᱱᱚᱰᱮ ᱠᱚ ᱥᱮᱴᱮᱨ ᱮᱱᱟ ᱥᱤᱮᱢ ᱟᱣᱟᱥ ᱨᱮ᱾ ᱟᱨ ᱛᱷᱚᱲᱟ ᱜᱷᱟᱹᱲᱤᱡ ᱵᱟᱫ ᱥᱤᱮᱢ ᱟᱣᱟᱥ ᱠᱷᱚᱱ ᱠᱚ ᱩᱰᱩᱠᱚᱜᱼᱟ᱾ ᱟᱨ 4:30 ᱵᱟᱡᱮ ᱞᱮᱠᱟ ᱚᱠᱛᱮ ᱱᱮᱰᱟᱣ ᱠᱟᱱᱟ, ᱚᱠᱟ ᱫᱚ ᱱᱩᱠᱩ ᱮᱭᱟᱨᱯᱳᱨᱴ ᱠᱷᱚᱱ ᱠᱚ ᱴᱮᱠ ᱚᱯᱷᱚᱜᱼᱟ, ᱭᱟᱱᱤ ᱨᱟᱸᱪᱤ ᱮᱭᱟᱨᱯᱳᱨᱴ ᱠᱷᱚᱱ᱾ ᱟᱜᱟᱨ ᱡᱟᱦᱟᱱ ᱯᱨᱳᱜᱨᱟᱢ ᱨᱮ ᱛᱟᱵᱫᱤᱞᱤ ᱵᱟᱝ ᱦᱩᱭᱩᱜ ᱠᱟᱱ ᱠᱷᱟᱱ, ᱱᱤᱛ ᱦᱟᱹᱵᱤᱡ ᱱᱚᱣᱟ ᱥᱤᱪᱩᱭᱮᱥᱚᱱ ᱟᱨ ᱱᱚᱣᱟ ᱯᱨᱳᱜᱨᱟᱢ ᱜᱮ ᱧᱮᱞ ᱧᱟᱢ ᱠᱟᱱᱟ᱾ 2 ᱫᱤᱱ ᱠᱚ ᱛᱟᱦᱮᱱᱟ ᱚᱸᱰᱮ, ᱭᱟᱱᱤ ᱛᱤᱦᱤᱧ ᱟᱨ ᱜᱟᱯᱟ ᱠᱚ ᱛᱟᱦᱮᱱᱟ᱾ ᱟᱨ ᱢᱮᱭᱟᱝ ᱛᱮᱠᱚ ᱨᱩᱣᱟᱹᱲᱟ, ᱪᱮᱫᱟᱜ ᱡᱮ ᱢᱮᱭᱟᱝ 1 ᱛᱟᱹᱨᱤᱠᱷ ᱡᱷᱟᱲᱠᱷᱚᱸᱰ ᱥᱚᱨᱠᱟᱨᱟᱜ ᱠᱮᱵᱤᱱᱮᱴ ᱨᱮᱭᱟᱜ ᱫᱩᱯᱲᱩᱵ ᱦᱚᱸ ᱫᱚᱦᱚ ᱟᱠᱟᱱᱟ᱾ ᱚᱠᱟ ᱫᱩᱯᱲᱩᱵ ᱨᱮᱫᱚ ᱢᱩᱠᱷᱭᱚᱢᱚᱱᱛᱨᱤ ᱥᱟᱶᱛᱮ ᱥᱟᱱᱟᱢ ᱢᱚᱱᱛᱨᱤ ᱠᱚ ᱛᱟᱦᱮᱱᱟ᱾ ᱟᱨ ᱱᱚᱣᱟ ᱯᱨᱳᱜᱨᱟᱢ ᱫᱚ ᱢᱤᱫᱴᱮᱡ ᱱᱚᱣᱟ ᱚᱠᱟ ᱯᱚᱞᱤᱴᱤᱠᱥ ᱭᱟ ᱯᱚᱞᱤᱴᱤᱠᱥ ᱨᱮᱭᱟᱜ ᱩᱛᱟᱨ ᱪᱟᱲᱦᱟᱣ ᱛᱮ ᱚᱠᱟ ᱢᱮᱱᱴᱟᱞ ᱯᱨᱮᱥᱟᱨ ᱦᱩᱭ ᱠᱟᱱ, ᱚᱠᱟ ᱢᱟᱱᱥᱤᱠ ᱛᱟᱱᱟᱣ ᱦᱩᱭ ᱠᱟᱜ ᱠᱚ, ᱚᱱᱟ ᱠᱷᱚᱱ ᱨᱤᱞᱮᱠᱥ ᱠᱚ ᱞᱟᱹᱜᱤᱫ ᱜᱮ ᱱᱚᱣᱟ ᱴᱨᱤᱯ ᱫᱚ ᱵᱮᱱᱟᱣ ᱠᱟᱱᱟ, ᱵᱩᱡᱷᱟᱹᱜ ᱠᱟᱱᱟ᱾ ᱟᱭᱢᱟ ᱥᱟᱨᱦᱟᱣ ᱜᱚᱢᱠᱮ᱾ ᱟᱭᱢᱟ ᱥᱟᱨᱦᱟᱣ᱾ ᱟᱵᱚ ᱧᱮᱞ ᱠᱮᱜᱼᱟ ᱵᱚᱱ ᱦᱮᱢᱚᱱᱛ ᱥᱚᱨᱮᱱ ᱡᱷᱟᱲᱠᱷᱚᱸᱰ ᱨᱮᱱ ᱡᱟᱦᱟᱸᱭ ᱤᱭᱩᱯᱤᱮ ᱜᱚᱴᱵᱚᱱᱫᱷᱚᱱ ᱨᱮᱱ ᱮᱢᱮᱞᱮ ᱠᱚ ᱟᱛᱮ ᱪᱷᱚᱛᱛᱤᱥᱜᱚᱲ ᱨᱮᱱᱟᱜ ᱨᱟᱭᱯᱩᱨ ᱨᱮ ᱪᱟᱞᱟᱜ ᱞᱟᱹᱜᱤᱫᱼᱟ᱾ ᱟᱨ ᱱᱚᱣᱟ ᱤᱫᱤ ᱠᱟᱛᱮ 4ᱴᱮ ᱠᱷᱚᱱ 4:30 ᱵᱟᱡᱟᱜ ᱚᱠᱛᱚ ᱢᱤᱫᱴᱟᱝ ᱤᱱᱰᱤᱜᱳ 320 ᱨᱮᱱᱟᱜ ᱢᱤᱫᱴᱟᱝ ᱪᱟᱨᱴᱟᱨᱰ ᱵᱤᱢᱟᱱ ᱠᱚ ᱵᱩᱠ ᱟᱠᱟᱫᱼᱟ᱾ ᱱᱚᱣᱟ ᱛᱮᱜᱮ ᱥᱟᱱᱟᱢ ᱮᱢᱮᱞᱮ ᱠᱚ ᱪᱟᱞᱟᱜ ᱟᱠᱚ ᱪᱷᱚᱛᱛᱤᱥᱜᱚᱲ ᱨᱮᱱᱟᱜ ᱨᱟᱭᱯᱩᱨ ᱛᱮ, ᱟᱨ ᱚᱸᱰᱮ ᱢᱤᱫᱴᱟᱝ ᱨᱤᱥᱚᱨᱴ ᱵᱷᱟᱲᱟ ᱢᱮᱱᱟᱜ ᱟᱠᱟᱫᱟ, ᱡᱟᱦᱟᱸ ᱨᱮᱫᱚ ᱩᱱᱠᱩ 2 ᱫᱤᱱ ᱠᱚ ᱛᱟᱦᱮᱱ ᱞᱟᱹᱜᱤᱫᱼᱟ᱾ ᱟᱨ ᱱᱚᱣᱟ ᱨᱤᱥᱚᱨᱴ ᱦᱚᱸ ᱵᱷᱟᱲᱟ ᱦᱩᱭ ᱟᱠᱟᱱᱟ ᱠᱚᱝᱜᱨᱮᱥ ᱯᱟᱦᱴᱟ ᱠᱷᱚᱱ ᱜᱮ᱾ ᱟᱵᱚ ᱵᱟᱰᱟᱭᱟᱵᱚᱱ ᱪᱷᱚᱛᱛᱤᱥᱜᱚᱲ ᱨᱮ ᱠᱚᱝᱜᱨᱮᱥᱟᱜ ᱥᱚᱨᱠᱟᱨ ᱢᱮᱱᱟᱜ ᱟᱠᱟᱫᱟ, ᱟᱨ ᱯᱟᱞᱮ ᱠᱷᱟᱱ ᱱᱤᱭᱟᱹ ᱚᱠᱛᱮ ᱨᱮ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟ ᱦᱟᱞᱚᱛ ᱢᱮᱱᱟᱜ ᱟᱠᱟᱫᱟ ᱨᱟᱡᱽᱟᱹᱨᱤ ᱨᱮ, ᱱᱚᱝᱠᱟᱱ ᱚᱠᱛᱚ ᱨᱮ ᱪᱷᱚᱛᱛᱤᱥᱜᱚᱲ ᱪᱟᱞᱟᱣ ᱜᱮ ᱴᱷᱤᱠ ᱠᱚ ᱢᱚᱱᱮ ᱟᱠᱟᱫᱟ᱾ ᱟᱨ ᱱᱚᱣᱟ ᱥᱟᱶᱛᱮ ᱩᱱᱠᱩ 1 ᱛᱟᱹᱨᱤᱠᱷ ᱠᱚ ᱨᱩᱣᱟᱹᱲ ᱠᱟᱱᱟ, ᱢᱮᱱᱫᱚ ᱵᱟᱨᱥᱤᱧ ᱞᱟᱹᱜᱤᱫ ᱚᱸᱰᱮ ᱛᱟᱦᱮᱸ ᱠᱟᱛᱮ 1 ᱛᱟᱹᱨᱤᱠᱷ ᱠᱚ ᱨᱩᱣᱟᱹᱲ ᱠᱟᱱᱟ᱾ ᱟᱨ 1 ᱛᱟᱹᱨᱤᱠᱷ ᱦᱤᱞᱳᱜ ᱜᱮ ᱡᱷᱟᱲᱠᱷᱚᱸᱰ ᱯᱚᱱᱚᱛ ᱨᱮ ᱠᱮᱵᱤᱱᱮᱴᱟᱜ ᱫᱩᱯᱲᱩᱵ ᱢᱮᱱᱟᱜ ᱟᱠᱟᱫᱟ᱾ ᱟᱨ ᱚᱱᱟ ᱠᱮᱵᱤᱱᱮᱴ ᱫᱩᱯᱲᱩᱵ ᱨᱮ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱥᱟᱶᱛᱮ ᱟᱨᱦᱚᱸ ᱡᱮᱮᱢᱮᱢ ᱨᱮᱱ ᱮᱴᱟᱜ ᱢᱚᱱᱛᱨᱤ ᱠᱚ ᱥᱮ ᱮᱢᱮᱞᱮ ᱠᱚ ᱥᱮᱴᱮᱨ ᱠᱚ ᱛᱟᱦᱮᱱᱟ᱾